ᱚᱱᱟ ᱟᱫᱷᱟᱨ ᱛᱮ ᱩᱱᱤ ᱫᱚ ᱞᱟᱹᱲᱦᱟᱹᱭ ᱠᱟᱱᱟᱭ, ᱱᱟ ᱠᱤ ᱮᱭᱥᱮ ᱠᱮᱥᱮ ᱦᱳᱜᱟ ᱡᱤ? ᱟᱹᱰᱤ ᱠᱷᱟᱛᱚᱢ, ᱟᱹᱰᱤ ᱠᱷᱟᱛᱚᱢ, ᱵᱮᱠᱟᱨ ᱜᱮᱭᱟ ᱵᱚᱱ ᱦᱚᱲ ᱦᱚᱯᱚᱱ᱾ ᱱᱚᱣᱟ ᱫᱩᱱᱤᱭᱟᱹ ᱵᱚᱞᱮ ᱦᱟᱝ, ᱧᱮᱞᱟᱢ ᱛᱤᱱᱟᱹᱜ ᱢᱚᱡᱽ ᱧᱮᱞᱚᱜ ᱠᱟᱱᱟ, ᱦᱟᱹᱨᱭᱟᱹᱲ ᱜᱮ ᱟᱫᱚᱢ ᱥᱮᱫ, ᱟᱫᱚᱢ ᱥᱮᱫ ᱦᱮᱸᱫᱮ ᱜᱮ, ᱟᱫᱚᱢ ᱥᱮᱫ ᱟᱨᱟᱜ ᱜᱮ, ᱚᱛ ᱦᱟᱥᱟ ᱫᱚ ᱢᱚᱡᱽ ᱜᱮ ᱟᱹᱭᱠᱟᱹᱜᱼᱟ, ᱢᱳᱥᱚᱢ ᱫᱚ ᱟᱹᱰᱤ ᱥᱟᱯᱷᱟ ᱟᱹᱭᱠᱟᱹᱜᱼᱟ᱾ ᱢᱮᱱᱠᱷᱟᱱ ᱩᱱᱟᱹᱜ ᱥᱟᱯᱷᱟ ᱱᱚᱣᱟ ᱫᱷᱟᱹᱨᱛᱤ ᱢᱮᱱᱟᱜ ᱨᱮᱦᱚᱸ, ᱱᱚᱣᱟ ᱫᱷᱟᱹᱨᱛᱤ ᱨᱮ ᱛᱟᱦᱮᱱ ᱢᱟᱱᱣᱟ ᱦᱩᱫᱤᱥ ᱵᱩᱸᱫᱤᱥ ᱟᱨ ᱩᱱᱠᱩᱣᱟᱜ ᱵᱤᱪᱟᱨ ᱧᱮᱞ ᱛᱟᱠᱚ ᱢᱮ, ᱛᱤᱱᱟᱹᱜ ᱠᱷᱟᱨᱟᱯ, ᱛᱤᱱᱟᱹᱜ ᱠᱷᱟᱨᱟᱯ ᱵᱩᱡᱷᱟᱹᱜ ᱠᱟᱱᱟ, ᱦᱮᱸ ᱥᱮ ᱵᱟᱝ? ᱡᱟᱦᱟᱸᱭ ᱡᱩᱫᱤ ᱟᱢ ᱞᱟᱹᱜᱤᱫ ᱛᱮ ᱵᱷᱟᱜᱮᱭᱟᱜ ᱠᱩᱨᱩᱢᱩᱴᱩᱭᱟ, ᱵᱷᱟᱜᱮᱭᱟᱜ ᱯᱚᱱᱛᱷᱟᱭᱟ, ᱟᱢᱟᱜ ᱡᱤᱭᱚᱱ ᱪᱮᱫ ᱞᱮᱠᱟᱛᱮ ᱥᱩᱞᱩᱠ ᱛᱟᱦᱮᱱ ᱛᱟᱢᱟ, ᱟᱢᱟᱜ ᱡᱤᱭᱚᱱ ᱪᱮᱫ ᱞᱮᱠᱟᱛᱮ ᱵᱷᱟᱜᱮᱢ ᱵᱤᱛᱟᱹᱣᱟ, ᱵᱟᱹᱠᱤ ᱡᱟᱹᱛ ᱠᱷᱚᱱ ᱪᱮᱛᱟᱱ ᱛᱮ ᱟᱢ ᱪᱮᱫ ᱞᱮᱠᱟᱛᱮᱢ ᱨᱟᱠᱟᱵᱚᱜᱼᱟ, ᱡᱟᱦᱟᱸᱭ ᱡᱩᱫᱤ ᱱᱚᱣᱟ ᱠᱚ ᱯᱚᱱᱛᱷᱟᱢ ᱠᱟᱱᱟ, ᱟᱢ ᱫᱚ ᱩᱱᱤ ᱜᱮ ᱩᱞᱴᱟᱹᱣ, ᱩᱱᱤ ᱵᱟᱨᱮ ᱛᱮᱜᱮ ᱮᱴᱟᱜ ᱜᱟᱞᱟᱛ ᱥᱟᱰᱭᱟᱱᱛᱨᱚᱢ ᱨᱟᱪᱟᱣᱟᱢ ᱟᱨ ᱩᱱᱤ ᱥᱚᱸᱜᱮ ᱜᱷᱟᱴᱱᱟᱢ ᱜᱷᱟᱴᱟᱣᱟ᱾ ᱪᱮᱫ ᱞᱮᱠᱟᱱ ᱢᱟᱱᱣᱟ ᱵᱚᱱ ᱦᱩᱭᱱᱟ ᱟᱵᱚ, ᱠᱷᱟᱥ ᱠᱟᱨ ᱦᱚᱲ ᱡᱟᱹᱛ? ᱟᱵᱚ ᱡᱟᱹᱛ ᱧᱮᱞᱮᱫ ᱠᱟᱱ ᱜᱮᱭᱟᱢ, ᱡᱚᱛᱚ ᱦᱚᱲ ᱵᱚᱱ ᱧᱮᱞᱮᱫ ᱠᱟᱱ ᱜᱮᱭᱟ ᱪᱮᱫ ᱞᱮᱠᱟ ᱰᱟᱣᱩᱱ ᱛᱮ ᱪᱟᱞᱟᱜ ᱠᱟᱱ ᱛᱟᱵᱚᱱᱟ ᱮᱴᱟᱜ ᱡᱟᱹᱛ ᱨᱮᱱ ᱠᱚ ᱠᱷᱚᱱ, ᱮᱴᱟᱜ ᱡᱟᱹᱛ ᱠᱚ ᱠᱷᱚᱱ ᱟᱵᱚᱣᱟᱜ ᱡᱟᱹᱛ ᱪᱮᱫ ᱞᱮᱠᱟᱛᱮ, ᱱᱚᱣᱟ ᱥᱟᱱᱛᱟᱲ ᱦᱚᱯᱚᱱ ᱪᱮᱫ ᱞᱮᱠᱟ ᱞᱟᱛᱟᱨ ᱫᱤᱠ ᱵᱚᱱ ᱪᱟᱞᱟᱜ ᱠᱟᱱᱟ᱾ ᱵᱟᱝ ᱫᱚ ᱟᱵᱚ ᱴᱷᱮᱱ ᱨᱳᱡᱽᱜᱟᱨ ᱢᱮᱱᱟᱜᱼᱟ, ᱵᱟᱝ ᱫᱚ ᱡᱟᱭᱜᱟ ᱡᱚᱢᱤ ᱢᱚᱡᱽ ᱛᱮ ᱥᱤᱭᱳᱜ ᱦᱩᱭᱩᱜ ᱠᱟᱱᱟ, ᱪᱟᱥ ᱦᱩᱭᱩᱜ ᱠᱟᱱᱟ, ᱵᱟᱝ ᱫᱚ ᱚᱱᱟ ᱟᱢ ᱴᱷᱮᱱ ᱡᱚ ᱡᱟᱢᱤᱱ ᱢᱮᱱᱟᱜᱼᱟ, ᱚᱱᱟ ᱠᱷᱚᱱ ᱵᱟᱝ ᱫᱚ ᱥᱟᱞ ᱵᱷᱩᱨ ᱨᱮᱭᱟᱜ ᱡᱚᱢᱟᱜ ᱦᱩᱭᱩᱜ ᱠᱟᱱ ᱛᱟᱢᱟ, ᱵᱟᱝ ᱫᱚ ᱚᱱᱟ ᱨᱮᱭᱟᱜ ᱟᱹᱠᱷᱨᱤᱧ ᱠᱟᱛᱮ ᱟᱢᱮᱢ ᱠᱩᱞᱟᱹᱜ ᱠᱟᱱ, ᱪᱮᱫ ᱜᱮ ᱵᱟᱝ ᱦᱩᱭᱩᱜ ᱠᱟᱱᱟ᱾ ᱡᱮ ᱵᱟᱝ ᱫᱚ ᱱᱚᱠᱨᱤ ᱢᱮᱱᱟᱜᱼᱟ, ᱵᱟᱝ ᱫᱚ ᱵᱤᱡᱽᱱᱮᱥ ᱢᱮᱱᱟᱜᱼᱟ, ᱵᱟᱝ ᱫᱚ ᱪᱮᱫ ᱢᱮᱱᱟᱜᱼᱟ, ᱪᱮᱫ ᱜᱮ ᱵᱟᱹᱱᱩᱜᱼᱟ᱾ ᱮᱥᱮ ᱚᱞᱚᱢ ᱯᱷᱚᱞᱚᱢ ᱯᱷᱟᱞᱛᱩ ᱛᱟᱦᱮᱱ, ᱱᱚᱣᱟ ᱠᱚ ᱪᱷᱟᱲᱟ ᱠᱟᱛᱮ ᱟᱨ ᱪᱮᱫ ᱜᱮ ᱵᱟᱹᱱᱩᱜ ᱛᱟᱵᱚᱱᱟ᱾ ᱮᱱᱛᱮ ᱨᱮᱦᱚᱸ ᱵᱚᱞᱮ ᱦᱩᱫᱤᱥ ᱜᱮ ᱵᱟᱹᱱᱩᱜᱼᱟ ᱵᱚᱞᱮ ᱟᱵᱚ ᱪᱮᱫ ᱞᱮᱠᱟ ᱛᱮᱵᱚᱱ ᱨᱟᱠᱟᱵᱚᱜᱼᱟ ᱢᱮᱱᱛᱮ᱾ ᱵᱚᱞᱠᱤ ᱟᱢ ᱡᱩᱫᱤ ᱡᱟᱦᱟᱸᱭ ᱦᱚᱲ ᱵᱟᱠᱚ ᱦᱩᱫᱤᱥ ᱛᱤᱭᱳᱜ ᱫᱟᱲᱮᱭᱟᱜᱼᱟ, ᱢᱮᱱᱠᱷᱟᱱ ᱟᱢ ᱞᱟᱹᱜᱤᱫ ᱛᱮ ᱡᱟᱦᱟᱸᱭ ᱡᱩᱫᱤ ᱠᱚᱲᱟ ᱠᱚ ᱚᱞ ᱯᱟᱲᱦᱟᱣ ᱠᱟᱛᱮ ᱠᱚ ᱠᱩᱨᱩᱢᱩᱴᱩ ᱫᱟᱠᱚ, ᱦᱩᱫᱤᱥ ᱫᱟᱠᱚ, ᱵᱩᱡᱷᱟᱹᱣ ᱫᱟᱠᱚ ᱪᱮᱫ ᱞᱮᱠᱟᱛᱮ ᱥᱟᱱᱛᱟᱲ ᱥᱳᱥᱟᱭᱴᱤ ᱢᱤᱫᱴᱮᱡ ᱪᱮᱛᱟᱱ ᱛᱮ ᱨᱟᱠᱟᱵ ᱫᱟᱲᱮᱭᱟᱜᱼᱟ, ᱚᱱᱟ ᱡᱟᱦᱟᱸᱭ ᱯᱞᱟᱱᱤᱝ ᱫᱟ, ᱟᱢ ᱫᱚ ᱩᱱᱤ ᱵᱟᱨᱮ ᱛᱮᱜᱮ ᱜᱟᱞᱟᱛ ᱥᱟᱰᱭᱟᱱᱛᱨᱚ ᱟᱨᱦᱚᱸ ᱜᱟᱞᱟᱛ ᱵᱟᱹᱲᱤᱡ ᱮᱢ ᱦᱩᱫᱤᱥᱮᱫ ᱠᱟᱱᱟ᱾ ᱮᱭᱥᱮ ᱠᱮᱥᱮ ᱦᱳᱜᱟ ᱡᱤ? ᱵᱩᱡᱷᱟᱹᱣ ᱠᱮᱫ ᱢᱮ ᱛᱤᱱᱟᱹᱜ ᱫᱚᱨᱫ ᱟᱹᱭᱠᱟᱹᱜ ᱠᱟᱱᱟ, ᱦᱮᱸ? ᱡᱟᱦᱟᱸᱭ ᱨᱮᱸᱜᱮᱡ ᱢᱮᱱᱟᱜ ᱛᱟᱭᱟ ᱟᱭᱟᱜ ᱥᱳᱥᱟᱭᱴᱤ ᱵᱟᱠᱷᱨᱟ ᱛᱮ, ᱩᱱᱠᱩ ᱦᱚᱲ ᱜᱮ ᱱᱚᱝᱠᱟᱱᱟᱜ ᱫᱚᱨᱫ ᱫᱚᱠᱚ ᱵᱩᱡᱷᱟᱹᱣ ᱫᱟᱲᱮᱭᱟᱜᱼᱟ᱾ ᱩᱱᱠᱩ ᱜᱮ ᱫᱚᱨᱫ ᱠᱚ ᱵᱩᱡᱷᱟᱹᱣᱟ᱾ ᱵᱟᱹᱠᱤ ᱦᱚᱲ ᱫᱚ ᱪᱮᱫ ᱡᱮ ᱦᱟᱺᱰᱤ ᱧᱩ ᱠᱮᱫᱟ, ᱡᱤᱞᱮ ᱡᱚᱢ ᱠᱮᱫᱟ, ᱩᱥ ᱫᱤᱱ ᱠᱟ ᱦᱳ ᱜᱮᱭᱟ, ᱯᱚᱭᱥᱟ ᱱᱮᱦᱤ ᱛᱚ ᱠᱤᱥᱤ ᱥᱮ ᱩᱫᱷᱟᱨ ᱞᱮᱠᱮ ᱠᱷᱟ ᱯᱤ ᱠᱟᱨ ᱞᱮ, ᱠᱷᱟᱛᱚᱢ᱾ ᱩᱥᱠᱟ ᱫᱤᱱ ᱛᱚ ᱴᱷᱤᱠ ᱦᱮ᱾ ᱟᱨ ᱚᱱᱠᱟᱱ ᱠᱚ ᱦᱚᱲᱟᱜ ᱟᱹᱭᱩᱨ ᱛᱮᱜᱮ ᱯᱟᱥᱮᱡ ᱡᱟᱦᱟᱸ ᱟᱵᱚᱨᱮᱱ ᱥᱩᱥᱟᱹᱨᱤᱭᱟᱹ ᱠᱚᱠᱚ ᱛᱟᱦᱮᱱ ᱠᱟᱱᱟ, ᱠᱩᱨᱩᱢᱩᱴᱩ ᱣᱟᱞᱟ ᱠᱚ ᱛᱟᱦᱮᱱ ᱠᱟᱱᱟ, ᱟᱹᱭᱩᱨ ᱠᱚᱠᱚ ᱛᱟᱦᱮᱱ ᱠᱟᱱᱟ, ᱜᱚᱲᱚ ᱣᱟᱞᱟ ᱠᱚᱠᱚ ᱛᱟᱦᱮᱱ ᱠᱟᱱᱟ, ᱡᱚᱛᱚ ᱵᱚᱱ ᱵᱮᱨᱵᱟᱫ ᱪᱟᱵᱟᱭᱮᱫ ᱠᱚᱣᱟ᱾ ᱱᱤᱭᱟᱹ ᱚᱠᱛᱮ ᱯᱮ ᱧᱮᱞ ᱫᱟᱲᱮᱭᱟᱜ ᱠᱟᱱ ᱜᱮᱭᱟ, ᱥᱚᱨᱮᱥ ᱢᱩᱨᱢᱩ ᱫᱟ ᱪᱮᱫ ᱞᱮᱠᱟ ᱩᱱᱤᱭᱟᱜ ᱚᱲᱟᱜ ᱠᱚ ᱡᱮᱨᱮᱫ ᱟᱜ ᱠᱟᱱᱟ᱾ ᱚᱠᱚᱭᱟᱜ ᱥᱟᱯᱳᱨᱴ ᱠᱟᱱᱟ ᱡᱮ ᱟᱢᱟᱜ ᱟᱹᱛᱩ ᱨᱮ ᱵᱟᱦᱟᱨ ᱨᱮᱱ ᱦᱚᱲ ᱦᱮᱡ ᱠᱟᱛᱮ ᱦᱤᱢᱢᱚᱛ ᱜᱚᱫᱟ ᱵᱚᱞᱮ, ᱤᱥᱠᱟ ᱜᱷᱟᱨ ᱠᱚ ᱪᱚᱞᱚ ᱡᱟᱞᱟ ᱫᱮᱛᱮ ᱦᱮᱸ᱾ ᱮᱴᱟᱜ ᱡᱟᱹᱛ ᱨᱮᱭᱟᱜ ᱫᱚ ᱱᱚᱣᱟ ᱫᱚ ᱦᱟᱢᱞᱟ ᱫᱚ ᱵᱟᱝ ᱠᱟᱱᱟ, ᱦᱟᱢᱠᱚ ᱞᱟᱜᱽᱛᱟ ᱦᱮ᱾ ᱟᱵᱚ ᱥᱳᱥᱟᱭᱴᱤ ᱨᱮᱱ ᱦᱚᱲ ᱜᱮ ᱡᱟᱦᱟᱸᱭ ᱫᱚ ᱡᱚᱞᱚᱱᱥᱤᱞ ᱢᱮᱱᱟᱜ ᱠᱚᱣᱟ ᱵᱚᱞᱮ, ᱦᱮᱸ ᱥᱟᱞᱟ ᱚᱱᱞᱤ ᱤᱧ ᱜᱤᱧ ᱪᱮᱛᱟᱱ ᱛᱤᱧ ᱨᱟᱠᱟᱵᱚᱜᱼᱟ᱾ ᱮᱱᱛᱮ ᱠᱟᱹᱦᱤ ᱱᱟ ᱠᱟᱹᱦᱤ ᱢᱤᱫᱴᱮᱡ ᱟᱱᱫᱳᱞᱚᱱᱠᱟᱨᱤ ᱫᱚ ᱵᱟᱫᱽ ᱨᱮ ᱱᱟᱢ ᱫᱚ ᱠᱟᱢᱟᱜ ᱠᱟᱱ ᱛᱟᱠᱚ ᱜᱮᱭᱟ, ᱱᱟᱢ ᱫᱚᱠᱚ ᱠᱟᱢᱟᱣᱮᱫ ᱠᱟᱱ ᱜᱮᱭᱟ᱾ ᱟᱨᱮ ᱡᱮ ᱩᱱᱤ ᱢᱮᱦᱱᱚᱛᱟ, ᱩᱱᱤ ᱪᱤᱠᱟᱹᱛᱮ ᱱᱟᱢ ᱵᱟᱝ ᱦᱩᱭᱩᱜ ᱛᱟᱭᱟ? ᱢᱮᱱᱠᱷᱟᱱ ᱱᱚᱜᱼᱚ ᱱᱚᱣᱟ ᱠᱚ ᱠᱟᱨᱚᱱ ᱛᱮᱜᱮ ᱦᱚᱲ ᱫᱚ ᱡᱟᱞᱟᱱᱥᱤᱞ ᱠᱚ ᱟᱹᱭᱠᱟᱹᱣᱟ, ᱦᱮᱸ ᱥᱟᱞᱟ ᱩᱱᱤ ᱫᱚ ᱪᱮᱛᱟᱱ ᱛᱮ ᱨᱟᱠᱟᱵᱚᱜᱼᱟ, ᱵᱟᱵᱚᱱ ᱨᱟᱠᱟᱵ ᱦᱚᱪᱚᱭᱟ ᱯᱷᱟᱞᱱᱟ ᱰᱷᱟᱞᱱᱟ, ᱩᱥᱠᱟ ᱱᱟᱢ ᱩᱥᱠᱚ ᱠᱟᱢᱟᱱᱮ ᱱᱟᱦᱤ ᱫᱮᱝᱜᱮ᱾ ᱮᱭᱥᱮ ᱮᱭᱥᱮ ᱥᱳᱪ ᱣᱟᱞᱟ ᱦᱚᱲ ᱜᱮ ᱟᱵᱚᱣᱟᱜ ᱡᱟᱹᱛ ᱫᱚ ᱟᱛᱮᱫ ᱠᱚ ᱰᱟᱣᱩᱱ ᱤᱫᱤᱭᱮᱫᱟ᱾ ᱠᱳᱭ ᱵᱤᱠᱟᱥᱤᱞ ᱣᱟᱞᱟ ᱯᱚᱱᱛᱷᱟ ᱜᱮ ᱵᱟᱹᱱᱩᱜ ᱛᱟᱠᱚᱣᱟ, ᱵᱟᱠᱚ ᱞᱟᱹᱭ ᱫᱟᱲᱮᱭᱟᱠᱚᱣᱟ ᱟᱠᱚᱨᱮᱱ ᱜᱤᱫᱟᱹᱨ ᱯᱤᱫᱟᱹᱨ ᱠᱚᱦᱚᱸ ᱡᱮ, "ᱵᱟᱹᱵᱩ, ᱱᱚᱣᱟ ᱠᱚᱢ ᱪᱮᱫ ᱞᱮᱠᱷᱟᱡ ᱫᱚ ᱟᱢᱟᱜ ᱵᱷᱟᱜᱮ ᱡᱤᱭᱚᱱ ᱵᱟᱫᱽ ᱨᱮ ᱵᱤᱛᱟᱹᱜ ᱛᱟᱢᱟ" ᱢᱮᱱᱛᱮ᱾ ᱠᱤᱛᱱᱟ ᱫᱟᱨᱫ ᱞᱟᱜᱽᱛᱟ ᱦᱳᱜᱟ ᱥᱟᱞᱟ᱾ ᱛᱚ ᱟᱵᱚᱣᱟᱜ ᱢᱟᱭᱤᱱᱰ ᱥᱮᱴ ᱜᱮ ᱵᱟᱝ ᱠᱨᱤᱭᱮᱴᱚᱜ ᱠᱟᱱᱟ, ᱵᱟᱝ ᱵᱮᱱᱟᱜ ᱠᱟᱱᱟ ᱢᱟᱭᱤᱱᱰ ᱥᱮᱴ ᱜᱮ, ᱵᱚᱞᱮ ᱮᱠᱫᱚᱢ ᱵᱷᱟᱜᱮᱭᱟᱜ ᱵᱚᱱ ᱠᱟᱹᱢᱤᱭᱟ, ᱱᱟᱯᱟᱭ ᱵᱚᱱ ᱠᱟᱹᱢᱤᱭᱟ, ᱟᱨ ᱟᱵᱚᱣᱟᱜ ᱥᱚᱢᱟᱡᱽ ᱥᱟᱶ ᱥᱟᱶᱛᱮ ᱟᱵᱚᱣᱟᱜ ᱡᱤᱭᱚᱱ ᱦᱚᱸ ᱞᱟᱦᱟᱜ ᱛᱟᱵᱚᱱᱟ ᱢᱮᱱᱛᱮ᱾ ᱟᱨ ᱛᱷᱚᱲᱟ ᱫᱚ ᱦᱟᱨᱦᱟᱜ ᱯᱮ ᱡᱮ ᱪᱮᱫ ᱞᱮᱠᱟᱛᱮ ᱮᱴᱟᱜ ᱡᱟᱹᱛ ᱞᱮᱠᱟ ᱞᱟᱹᱴᱩ ᱞᱟᱹᱴᱩ ᱜᱟᱹᱰᱤ, ᱞᱟᱹᱴᱩ ᱞᱟᱹᱴᱩ ᱵᱟᱝᱞᱟ, ᱞᱟᱹᱴᱩ ᱞᱟᱹᱴᱩ ᱫᱷᱚᱱ ᱫᱟᱹᱣᱞᱟᱹᱛ, ᱛᱟᱦᱮᱱ ᱥᱟᱦᱮᱱ ᱦᱩᱭᱩᱜᱼᱟ᱾ ᱟᱫᱚ ᱟᱢ ᱫᱚ ᱡᱟᱦᱟᱸ ᱞᱮᱠᱟᱛᱮ ᱵᱟᱨ ᱥᱟᱧ ᱡᱚᱢ ᱠᱩᱞᱟᱹᱜ ᱠᱟᱱ ᱠᱷᱟᱡ, ᱦᱮᱸ, ᱴᱷᱤᱠ ᱜᱮᱭᱟ, ᱠᱤᱥᱟᱹᱬ ᱜᱤᱭᱟᱹᱧ᱾ ᱮᱭᱥᱮ ᱱᱟᱦᱤ ᱦᱳᱛᱟ ᱦᱮ ᱡᱤ, ᱮᱭᱥᱮ ᱱᱟᱦᱤ ᱦᱳᱛᱟ ᱦᱮ᱾ ᱱᱤᱛᱚᱜ ᱱᱚᱣᱟ ᱫᱩᱱᱤᱭᱟᱹ ᱫᱚ ᱠᱚᱢᱯᱤᱴᱤᱥᱚᱱ ᱡᱩᱜᱽ ᱵᱚᱞᱚᱭᱮᱱᱟ᱾ ᱯᱟᱲᱦᱟᱣ ᱞᱮᱠᱷᱟ ᱠᱷᱚᱱ ᱪᱷᱟᱰᱟ ᱠᱟᱛᱮ ᱦᱚᱸ ᱫᱷᱚᱱ ᱫᱟᱹᱣᱞᱟᱹᱛ ᱟᱨ ᱛᱟᱦᱮᱱ ᱛᱟᱯᱟᱦᱮᱱ ᱛᱮᱦᱚᱸ ᱠᱚᱢᱯᱤᱴᱤᱥᱚᱱ ᱟᱹᱰᱤ ᱡᱟᱹᱨᱩᱲ ᱠᱟᱱᱟ᱾ ᱠᱷᱟᱨᱟᱯ ᱞᱟᱜᱽᱛᱟ ᱦᱮ, ᱵᱚᱦᱩᱛ ᱠᱷᱟᱨᱟᱯ ᱞᱟᱜᱽᱛᱟ ᱦᱮ᱾ ᱵᱟᱴ ᱪᱮᱫ ᱞᱟᱝ ᱢᱮᱱᱟ ᱮᱱᱛᱮᱫ, ᱡᱩᱫᱤ ᱢᱤᱫ ᱦᱚᱲ ᱢᱚᱛᱚᱡ ᱛᱮ ᱡᱩᱫᱤ ᱥᱚᱢᱟᱡᱽ ᱥᱩᱫᱷᱟᱹᱨᱚᱜ ᱨᱮᱭᱟᱜ ᱛᱟᱦᱮᱱ ᱠᱷᱟᱡ ᱵᱟᱝ, ᱡᱚᱛᱚ ᱦᱚᱲᱟᱜ ᱟᱠᱚ ᱟᱠᱚ ᱛᱮᱠᱚ ᱥᱩᱫᱷᱟᱹᱨ ᱠᱮᱛᱟ ᱠᱚ ᱠᱮᱭᱟ, ᱢᱮᱱᱠᱷᱟᱱ ᱮᱭᱥᱮ ᱱᱟᱦᱤ ᱦᱳᱛᱟ ᱦᱟᱭ᱾ ᱥᱳᱥᱟᱭᱴᱤ ᱮᱠ ᱞᱟᱠᱷᱚ ᱯᱚᱨᱤᱵᱟᱨ ᱠᱚ ᱢᱤᱞᱟ ᱠᱮ ᱵᱮᱱᱟᱜ ᱠᱟᱱᱟ ᱥᱳᱥᱟᱭᱴᱤ, ᱢᱤᱫᱴᱮᱡ ᱟᱵᱚᱣᱟᱜ ᱥᱟᱱᱛᱟᱞ ᱡᱟᱹᱛ ᱵᱮᱱᱟᱣ ᱠᱟᱱᱟ, ᱟᱹᱨᱤᱪᱟᱹᱞᱤ ᱵᱮᱱᱟᱣ ᱠᱟᱱᱟ, ᱟᱭᱢᱟ ᱞᱮᱠᱟᱱᱟᱜ ᱱᱤᱭᱚᱢ ᱠᱟᱹᱱᱩᱱ ᱵᱮᱱᱟᱣ ᱠᱟᱱᱟ᱾ ᱮᱱᱛᱮ ᱨᱮᱦᱚᱸ ᱡᱩᱫᱤ ᱟᱯᱱᱟᱨ ᱥᱚᱸᱜᱮ ᱨᱮᱱ ᱦᱚᱲ ᱜᱮ ᱟᱢ ᱵᱟᱭ ᱜᱚᱲᱚ ᱟᱢᱟ, ᱛᱚ ᱤᱥᱥᱮ ᱵᱟᱲᱟ ᱡᱷᱟᱴᱠᱟ ᱚᱨ ᱫᱟᱨᱫ ᱦᱳ ᱦᱤ ᱱᱟᱦᱤ ᱥᱟᱠᱛᱟ᱾ ᱵᱚᱦᱩᱛ ᱠᱷᱟᱨᱟᱯ ᱞᱟᱜᱽᱛᱟ ᱦᱟᱭ᱾ ᱛᱚ ᱚᱱᱟᱛᱤᱧ ᱢᱮᱱᱟ, ᱡᱟᱦᱟᱸᱭ ᱡᱩᱫᱤ ᱱᱚᱝᱠᱟᱱ ᱱᱮᱜᱮᱴᱤᱵᱷᱤᱴᱤ ᱥᱳᱪ ᱵᱩᱫᱽᱫᱷᱤᱣᱟᱱ ᱦᱚᱲ ᱢᱮᱱᱟᱜ ᱠᱚᱣᱟ, ᱩᱱᱠᱩ ᱫᱚ ᱯᱩᱨᱟᱹ ᱢᱟᱨ ᱠᱚᱯᱮ, ᱯᱩᱨᱟᱹ ᱢᱟᱨ ᱠᱚᱯᱮ, ᱢᱟᱨ ᱠᱚ ᱦᱩᱭᱩᱜᱼᱟ, ᱠᱳᱭ ᱩᱯᱟᱭ ᱵᱟᱹᱱᱩᱜᱼᱟ᱾ ᱱᱚᱝᱠᱟᱱ ᱠᱚ ᱦᱚᱲ ᱫᱚ ᱛᱟᱦᱮᱸ ᱦᱚᱪᱚᱣᱟᱜ ᱠᱚᱜᱮ ᱵᱟᱝ ᱴᱷᱤᱠᱟ᱾ ᱮᱱᱛᱮ ᱧᱮᱞ ᱢᱮ, ᱥᱩᱨᱮᱥ ᱢᱩᱨᱢᱩ ᱫᱟ ᱫᱚ ᱟᱢ ᱱᱤᱡᱮ ᱛᱚᱨ ᱯᱟᱨ ᱟᱢᱟᱜ ᱚᱲᱟᱜ ᱨᱮ ᱪᱟᱞᱟᱣ ᱠᱟᱛᱮ ᱥᱮ ᱟᱢ ᱢᱮᱫ ᱥᱟᱢᱟᱝ ᱨᱮ ᱛᱤᱸᱜᱩ ᱠᱟᱛᱮ ᱟᱢ ᱫᱚ ᱵᱟᱭ ᱦᱟᱢᱞᱟᱭᱮᱫ ᱢᱮᱭᱟ ᱥᱮ ᱵᱟᱭ ᱫᱷᱟᱢᱠᱤ ᱵᱟᱭ ᱮᱢᱟᱢ ᱠᱟᱱᱟ᱾ ᱩᱱᱤ ᱫᱚ ᱥᱤᱥᱴᱮᱢᱮᱴᱤᱠ ᱰᱷᱟᱝ ᱛᱮ, ᱚᱠᱟ ᱫᱚ ᱥᱚᱝᱵᱤᱫᱷᱟᱱ ᱠᱮ ᱟᱫᱷᱟᱨ ᱯᱟᱨ ᱡᱚ ᱯᱟᱣᱟᱨ ᱧᱟᱢ ᱠᱟᱱᱟ, ᱚᱱᱟ ᱟᱫᱷᱟᱨ ᱛᱮ ᱩᱱᱤ ᱫᱚ ᱞᱟᱹᱲᱦᱟᱹᱭ ᱠᱟᱱᱟᱭ, ᱱᱟ ᱠᱤ ᱮᱠᱫᱚᱢ ᱥᱩᱢᱩᱝ ᱟᱢ ᱴᱷᱮᱱ ᱪᱟᱞᱟᱣ ᱠᱟᱛᱮ, ᱦᱮᱸ? ᱟᱨ ᱟᱢ ᱫᱚ ᱩᱱᱤᱭᱟᱜ ᱚᱲᱟᱜ ᱨᱮ ᱪᱟᱞᱟᱣ ᱠᱟᱛᱮ ᱩᱱᱤᱢ ᱦᱟᱢᱞᱟᱭᱮᱫᱮ ᱠᱟᱱᱟ᱾ ᱮᱭᱥᱮ ᱠᱟᱭᱥᱮ ᱦᱳ ᱥᱟᱠᱛᱟ ᱦᱟᱭ ᱡᱤ? ᱦᱮᱸ? ᱠᱷᱟᱨᱟᱯ ᱮᱢ ᱵᱩᱡᱷᱟᱹᱣ ᱠᱮᱭᱟ᱾ ᱟᱹᱰᱤ ᱠᱷᱟᱛᱚᱢ, ᱟᱹᱰᱤ ᱠᱷᱟᱛᱚᱢ᱾ ᱵᱮᱠᱟᱨ ᱜᱮᱭᱟ ᱵᱚᱱ ᱦᱚᱲ ᱦᱚᱯᱚᱱ᱾